ᱟᱨ ᱡᱩᱫᱤ ᱟᱢ ᱛᱮᱦᱮᱧ ᱮᱢ ᱢᱮᱱᱟ ᱱᱚᱣᱟ ᱡᱟᱭᱜᱟ ᱫᱚ ᱤᱧᱟᱹᱜ ᱠᱟᱱᱟ, ᱥᱮᱫᱟᱭ ᱠᱷᱚᱱ ᱟᱢ ᱫᱚ ᱦᱟᱯᱲᱟᱢ ᱠᱚᱣᱟᱜ ᱡᱩᱢᱤ ᱧᱟᱢ ᱠᱟᱛᱮ ᱚᱱᱟ ᱨᱮᱢ ᱪᱟᱥᱟ ᱵᱟᱥᱟᱭᱮᱱᱟ, ᱡᱚᱢ ᱧᱩ ᱠᱮᱫᱟ, ᱜᱤᱫᱟᱹᱨ ᱯᱤᱫᱟᱹᱨ ᱥᱟᱱᱟᱢᱮᱢ ᱟᱹᱥᱩᱞ ᱠᱮᱫ ᱠᱚᱣᱟ, ᱢᱮᱱᱠᱷᱟᱱ ᱛᱮᱦᱮᱧ ᱚᱱᱟ ᱡᱟᱭᱜᱟᱢ ᱪᱤᱠᱟᱹᱭᱮᱫᱟ? ᱟᱹᱠᱷᱨᱤᱧ ᱜᱤᱰᱤ ᱠᱟᱜ ᱠᱟᱱᱟ᱾ ᱟᱫᱚ ᱟᱵᱚ ᱫᱚ ᱮᱵᱷᱮᱱ ᱟᱠᱷᱲᱟ ᱡᱟᱜᱚᱨ ᱵᱟᱹᱭᱥᱤᱭᱟᱜ ᱢᱮᱱ ᱡᱚᱝᱟᱜ ᱠᱟᱱᱟ, ᱯᱟᱹᱦᱤᱞᱟᱜ ᱢᱩᱫᱟ ᱠᱟᱱ ᱛᱟᱭᱟ, ᱟᱵᱚᱣᱟᱜ ᱚᱛ ᱦᱟᱥᱟ ᱡᱩᱢᱤ ᱡᱟᱭᱜᱟ ᱯᱨᱚᱡᱮᱠᱴ ᱨᱮ ᱵᱟᱵᱚᱱ ᱠᱤᱨᱤᱧ ᱟᱹᱠᱷᱨᱤᱧᱟ᱾ ᱛᱮᱦᱮᱧ ᱡᱩᱫᱤ ᱯᱨᱚᱡᱮᱠᱴ ᱡᱟᱭᱜᱟᱢ ᱮᱢ ᱠᱟᱣᱫᱮᱭᱟ, ᱛᱚᱵᱮ ᱚᱸᱰᱮ ᱡᱩᱫᱤ ᱟᱢᱨᱮᱱ ᱢᱮᱨᱚᱢ ᱵᱷᱩᱞ ᱛᱮ ᱵᱚᱞᱚᱭᱮᱱᱟ, ᱛᱚᱵᱮ ᱟᱢᱨᱮᱱ ᱟᱢ ᱦᱚᱸᱭ ᱫᱟᱞ ᱯᱚᱴᱟ ᱠᱟᱛᱟᱢᱟ ᱫᱮᱭᱟ ᱦᱚᱸ ᱫᱮᱭᱟ᱾ ᱚᱱᱟ ᱤᱭᱟᱹᱛᱮ ᱞᱮ ᱢᱮᱱᱫᱟ, ᱮᱵᱷᱮᱱ ᱟᱠᱷᱲᱟ ᱡᱟᱜᱚᱨ ᱵᱟᱹᱭᱥᱤ ᱨᱮᱱ ᱵᱚᱭᱦᱟ, ᱟᱵᱚᱣᱟᱜ ᱚᱛ ᱦᱟᱥᱟ ᱡᱩᱢᱤ ᱡᱟᱭᱜᱟ ᱯᱨᱚᱡᱮᱠᱴ ᱨᱮ ᱵᱟᱵᱚᱱ ᱠᱤᱨᱤᱧ ᱟᱹᱠᱷᱨᱤᱧᱟ᱾ ᱫᱚᱥᱟᱨᱟᱜ ᱢᱩᱫᱟ ᱠᱟᱱ ᱛᱟᱭᱟ, ᱟᱵᱚᱣᱟᱜ ᱥᱟᱱᱛᱟᱲ ᱥᱚᱢᱟᱡᱽ ᱨᱮᱱ ᱦᱟᱨᱟ ᱵᱩᱨᱩ ᱠᱩᱲᱤ ᱜᱤᱫᱽᱨᱟᱹ ᱯᱨᱚᱡᱮᱠᱴ ᱨᱮ ᱵᱟᱵᱚᱱ ᱡᱟᱶᱟᱭ ᱦᱚᱪᱚ ᱠᱚᱣᱟ᱾ ᱟᱨ ᱡᱩᱫᱤ ᱡᱟᱶᱟᱭ ᱪᱟᱞᱟᱣᱱᱟ, ᱛᱚ ᱟᱵᱚᱣᱟᱜ ᱥᱚᱢᱟᱡᱽ ᱞᱮᱠᱟᱛᱮ ᱦᱩᱫᱟᱹ ᱵᱟᱵᱚᱱ ᱮᱢᱟᱭᱟ᱾ ᱪᱮᱫᱟᱜ ᱮᱱᱛᱮ ᱩᱱᱠᱩᱣᱟᱜ ᱫᱟᱨᱮ ᱨᱮᱫᱮᱡ ᱠᱟᱛᱮ ᱡᱮᱞᱟ ᱯᱚᱨᱤᱥᱚᱫ ᱢᱩᱠᱷᱭᱚ ᱥᱚᱢᱤᱛᱤ ᱠᱚ ᱞᱟᱹᱲᱦᱟᱹᱭ ᱠᱟᱱᱟ ᱟᱨ ᱠᱚ ᱡᱤᱛᱟᱹᱜ ᱠᱟᱱᱟ᱾ ᱦᱚᱲ ᱦᱚᱯᱚᱱ ᱵᱚᱱ ᱵᱟᱲᱟᱭ ᱜᱮᱭᱟ, ᱡᱟᱦᱟᱸ ᱥᱮᱫ ᱜᱮ ᱠᱩᱴᱤ ᱛᱟᱦᱮᱱᱟ, ᱚᱱᱛᱮ ᱜᱮ ᱞᱩᱴᱤ ᱛᱟᱦᱮᱱ ᱛᱟᱵᱚᱱᱟ᱾ ᱚᱱᱟᱛᱮ ᱟᱥᱚᱜ ᱟᱞᱮ, ᱟᱞᱮ ᱮᱵᱷᱮᱱ ᱟᱠᱷᱲᱟ ᱡᱟᱜᱚᱨ ᱵᱟᱹᱭᱥᱤ ᱨᱮᱱ ᱠᱚᱲᱟ, ᱡᱟᱦᱟᱸᱭ ᱡᱩᱫᱤ ᱯᱨᱚᱡᱮᱠᱴ ᱨᱮ ᱪᱟᱞᱟᱣᱱᱟ ᱠᱩᱲᱤ, ᱛᱚ ᱩᱱᱤ ᱫᱚ ᱥᱚᱢᱟᱡᱽ ᱠᱷᱚᱱ ᱵᱚᱱ ᱵᱟᱨᱦᱮᱭᱟ ᱟᱨ ᱦᱩᱫᱟᱹ ᱵᱟᱵᱚᱱ ᱮᱢᱟᱭᱟ᱾ ᱪᱮᱫᱟᱜ ᱥᱮ ᱡᱟᱦᱟᱸᱭ ᱠᱩᱲᱤ ᱜᱤᱫᱽᱨᱟᱹ ᱡᱩᱫᱤ ᱟᱢᱟᱜ ᱥᱚᱢᱟᱡᱽ ᱠᱷᱚᱱ ᱫᱚᱱ ᱩᱪᱟᱹᱲ ᱠᱟᱛᱮ ᱡᱩᱫᱤ ᱥᱚᱢᱟᱡᱽ ᱵᱟᱭ ᱵᱩᱡᱷᱟᱹᱣ ᱞᱮᱫᱟ, ᱛᱚ ᱟᱢᱟᱜ ᱥᱚᱢᱟᱡᱽ ᱞᱟᱹᱜᱤᱫ ᱠᱟᱹᱢᱤ ᱛᱟᱵᱚᱱᱟ? ᱥᱚᱢᱟᱡᱽ ᱞᱟᱹᱜᱤᱫ ᱠᱟᱹᱢᱤᱭᱟ ᱫᱤᱥᱚᱢ ᱦᱚᱲ? ᱢᱟ ᱞᱟᱹᱭ ᱯᱮ, ᱥᱚᱢᱟᱡᱽ ᱞᱟᱹᱜᱤᱫ ᱠᱟᱹᱢᱤᱭᱟ? ᱠᱟᱹᱢᱤ ᱵᱟᱭ ᱠᱟᱹᱢᱤᱭᱟ᱾ ᱚᱱᱟ ᱤᱭᱟᱹᱛᱮ ᱫᱚᱥᱟᱨᱟᱜ ᱢᱩᱫᱟ ᱠᱟᱱᱟ, ᱟᱵᱚᱣᱟᱜ ᱥᱟᱱᱛᱟᱲ ᱥᱚᱢᱟᱡᱽ ᱨᱮᱱ ᱦᱟᱨᱟ ᱵᱩᱨᱩ ᱠᱩᱲᱤ ᱜᱤᱫᱽᱨᱟᱹ ᱯᱨᱚᱡᱮᱠᱴ ᱨᱮ ᱵᱟᱵᱚᱱ ᱪᱟᱞᱟᱣ ᱦᱚᱪᱚ ᱠᱚᱣᱟ᱾ ᱟᱨ ᱡᱩᱫᱤ ᱥᱮᱱ ᱮᱱᱟ, ᱛᱚ ᱟᱵᱚᱣᱟᱜ ᱥᱟᱱᱛᱟᱲ ᱥᱚᱢᱟᱡᱽ ᱨᱮᱱᱟᱜ ᱞᱮᱠᱟᱛᱮ ᱦᱩᱫᱟᱹ ᱵᱟᱵᱚᱱ ᱮᱢᱟ ᱠᱚᱣᱟ᱾ ᱢᱚᱛᱞᱚᱵ ᱯᱮ ᱵᱩᱡᱷᱟᱹᱣᱮᱫ ᱠᱟᱱ ᱜᱮᱭᱟ᱾ ᱟᱨ ᱛᱮᱥᱟᱨᱟᱜ ᱫᱚ ᱦᱩᱭᱩᱜ ᱠᱟᱱ ᱛᱟᱵᱚᱱᱟ, ᱚᱠᱟ ᱧᱩᱛ ᱧᱤᱫᱟᱹ ᱢᱮᱞᱟ ᱴᱷᱮᱞᱟ ᱦᱩᱭᱩᱜ ᱠᱟᱱᱟ, ᱧᱩᱛ ᱧᱤᱫᱟᱹ ᱢᱮᱞᱟ ᱴᱷᱮᱞᱟ ᱫᱚᱵᱚᱱ ᱵᱚᱱᱫ ᱢᱟ ᱵᱟᱲᱮ, ᱡᱮᱭᱥᱮ ᱠᱤ ᱫᱤᱱᱟᱡᱽᱯᱩᱨ, ᱚᱱᱟ ᱢᱮᱞᱟ ᱫᱚᱵᱚᱱ ᱵᱚᱱᱫᱟ᱾ ᱪᱮᱫᱟᱜ ᱵᱚᱱ ᱵᱚᱱᱫᱟ? ᱚᱱᱟ ᱮᱢᱟᱱ ᱠᱟᱱᱟ ᱫᱤᱱᱟᱡᱽᱯᱩᱨ ᱢᱮᱞᱟ ᱨᱮ ᱡᱟᱦᱟᱸᱭ ᱠᱩᱲᱤ ᱠᱚ ᱨᱮᱯ ᱠᱮᱫᱮᱭᱟ, ᱩᱱᱤ ᱠᱚ ᱢᱟᱨᱰᱟᱨ ᱠᱮᱫᱮᱭᱟ, ᱜᱚᱡ ᱠᱮᱫᱮᱭᱟ ᱠᱚ, ᱱᱚᱝᱠᱟ ᱞᱮᱠᱟᱱ ᱟᱭᱢᱟ ᱞᱮᱠᱟᱱ ᱠᱟᱛᱷᱟ ᱵᱚᱱ ᱧᱮᱞ ᱧᱟᱢ ᱟᱠᱟᱫᱟ᱾ ᱚᱱᱟ ᱤᱭᱟᱹᱛᱮ ᱟᱞᱮ ᱮᱵᱷᱮᱱ ᱟᱠᱷᱲᱟ ᱡᱟᱜᱚᱨ ᱵᱟᱹᱭᱥᱤᱭᱟᱜ ᱢᱮᱱ ᱠᱟᱱᱟ, ᱵᱚᱞᱮ ᱧᱤᱫᱟᱹ ᱢᱮᱞᱟ ᱫᱤᱱᱟᱡᱽᱯᱩᱨ ᱵᱚᱱᱫ ᱢᱟ ᱵᱟᱲᱮ᱾ ᱪᱮᱫ ᱧᱤᱫᱟᱹ ᱢᱮᱞᱟ ᱵᱚᱱᱫ ᱡᱟᱹᱨᱩᱲᱟ ᱥᱮ ᱵᱟᱝ ᱡᱟᱹᱨᱩᱲᱟ? ᱪᱮᱫ ᱧᱤᱫᱟᱹ ᱢᱮᱞᱟ ᱢᱚᱡᱽ ᱜᱮᱭᱟ? ᱛᱚᱵᱮ ᱪᱮᱫᱟᱜ ᱧᱤᱫᱟᱹ ᱵᱚᱱ ᱢᱮᱞᱟᱭᱮᱫᱟ? ᱮᱠᱮᱱ ᱠᱩᱥᱤ ᱨᱟᱹᱥᱠᱟᱹ ᱞᱟᱹᱜᱤᱫ ᱵᱚᱱ ᱢᱮᱞᱟᱭᱮᱫᱟ᱾ ᱟᱫᱚ ᱟᱞᱮ ᱮᱵᱷᱮᱱ ᱟᱠᱷᱲᱟ ᱡᱟᱜᱚᱨ ᱵᱟᱹᱭᱥᱤ ᱨᱮᱱᱟᱜ ᱠᱚᱲᱟ ᱫᱚ ᱢᱮᱱ ᱠᱟᱱᱟ, ᱡᱮ ᱮᱵᱷᱮᱱ ᱟᱠᱷᱲᱟ ᱡᱟᱜᱚᱨ ᱵᱟᱹᱭᱥᱤ ᱨᱮᱱ ᱠᱚᱲᱟ ᱠᱚ ᱢᱮᱱᱟ, ᱫᱤᱱ ᱨᱮ ᱢᱮᱞᱟᱜ ᱛᱟᱵᱚᱱ ᱯᱮ, ᱧᱤᱫᱟᱹ ᱫᱚ ᱟᱞᱚᱯᱮ ᱢᱮᱞᱟᱜᱼᱟ᱾ ᱡᱟᱦᱟᱸ ᱛᱤᱱᱟᱹᱜ ᱧᱩ ᱫᱚ ᱧᱩᱭ ᱯᱮ ᱵᱚᱭᱦᱟ, ᱯᱟᱹᱨᱣᱟᱹ ᱦᱟᱺᱰᱤ ᱦᱚᱸ ᱵᱟᱞᱮ ᱢᱟᱱᱟᱭᱮᱫ ᱯᱮᱭᱟ ᱧᱩ ᱫᱚ, ᱢᱮᱱᱠᱷᱟᱱ ᱢᱮᱱᱠᱷᱟᱱ ᱛᱷᱚᱲᱟ ᱜᱟᱱ ᱵᱚᱱ ᱪᱤᱠᱟᱹᱭᱟ? ᱠᱚᱢ ᱟᱵᱚ ᱥᱮ ᱵᱟᱵᱚᱱ ᱠᱚᱢᱟ? ᱠᱚᱢ ᱟᱵᱚ ᱥᱮ ᱵᱟᱵᱚᱱ ᱠᱚᱢᱟ? ᱪᱮᱫᱟᱜ ᱡᱮ ᱛᱮᱦᱮᱧ ᱱᱚᱰᱮ ᱜᱷᱟᱴ ᱪᱚᱨᱟ ᱴᱟᱺᱰᱤ ᱨᱮ ᱢᱮᱞᱟ ᱠᱟᱛᱮ ᱟᱭᱢᱟ ᱦᱚᱲ ᱠᱚ ᱧᱩ ᱵᱩᱞᱩᱜᱼᱟ, ᱚᱲᱟᱜ ᱛᱮᱠᱚ ᱪᱟᱞᱟᱜᱼᱟ, ᱚᱠᱚᱭ ᱪᱚᱠᱚ ᱞᱟᱹᱲᱦᱟᱹᱭᱟ, ᱚᱠᱚᱭ ᱪᱚ ᱵᱟᱹᱦᱩᱭ ᱫᱟᱞ ᱠᱮᱫᱮᱭᱟ, ᱚᱠᱚᱭ ᱪᱚᱭ ᱞᱟᱜᱟ ᱠᱮᱫᱮᱭᱟ, ᱚᱠᱚᱭ ᱠᱩᱲᱤ ᱪᱚ ᱚᱠᱟ ᱥᱮᱫ ᱪᱟᱞᱟᱣᱮᱱ ᱛᱟᱵᱚᱱᱟ, ᱚᱱᱠᱟ ᱞᱮᱠᱟᱱᱟᱜ ᱜᱷᱚᱴᱱᱟ ᱦᱩᱭᱩᱜ ᱠᱟᱱᱟ᱾ ᱚᱱᱟ ᱤᱭᱟᱹᱛᱮ ᱢᱟ ᱱᱚᱣᱟ ᱫᱤᱥᱟᱹ ᱵᱚᱱ ᱫᱚᱦᱚᱭ ᱢᱟ, ᱱᱚᱣᱟ ᱮᱵᱷᱮᱱ ᱟᱠᱷᱲᱟ ᱡᱟᱜᱚᱨ ᱵᱟᱹᱭᱥᱤ ᱨᱮᱭᱟᱜ ᱡᱚᱱᱚᱢ ᱛᱷᱟᱱ ᱫᱚ ᱠᱟᱱᱟ ᱥᱟᱦᱮᱵᱽᱜᱚᱸᱡᱽ ᱡᱮᱞᱟ ᱢᱟᱱᱰᱨᱳ ᱯᱨᱚᱠᱷᱚᱸᱰ᱾ ᱟᱨ 27 ᱟᱨ 28 ᱰᱤᱥᱮᱢᱵᱚᱨ ᱫᱚ ᱜᱟᱫᱮᱞ ᱥᱮ ᱜᱟᱫᱮᱞ, ᱫᱚᱢᱮᱞ ᱥᱮ ᱫᱚᱢᱮᱞ, ᱚᱸᱰᱮ ᱟᱹᱰᱤ ᱢᱟᱨᱟᱝ ᱯᱨᱳᱜᱨᱟᱢ ᱦᱩᱭᱩᱜ ᱛᱟᱵᱚᱱᱟ᱾ ᱟᱫᱚ ᱫᱮ ᱫᱮᱞᱟ ᱚᱱᱟ ᱯᱨᱳᱜᱨᱟᱢ ᱵᱚᱱ ᱥᱚᱦᱚᱨ ᱥᱮᱴᱮᱨ ᱵᱚᱱ ᱠᱩᱨᱩᱢᱩᱴᱩᱭᱟ᱾ ᱫᱮ ᱫᱮᱞᱟ ᱞᱟᱦᱟ ᱥᱮᱫ ᱟᱨᱦᱚᱸ ᱚᱱᱠᱟ ᱵᱚᱱ ᱞᱟᱹᱭ ᱠᱚᱣᱟ᱾